ᱱᱚᱣᱟ ᱤᱛᱤᱦᱟᱥ ᱵᱟᱰᱟᱭ ᱫᱚᱨᱠᱟᱨ᱾ ᱥᱟᱱᱛᱟᱲ ᱠᱚᱣᱟᱜ ᱵᱟᱦᱟ ᱥᱚᱦᱨᱟᱭ ᱮᱨᱚᱜ ᱡᱟᱱᱛᱷᱟᱲ ᱛᱤᱥ ᱠᱟᱱᱟ, ᱟᱯᱮ ᱱᱚᱣᱟ ᱵᱟᱰᱟᱭ ᱫᱚᱨᱠᱟᱨ᱾ ᱱᱚᱰᱮ ᱵᱩᱡᱷᱟᱹᱜ ᱠᱟᱱᱟ ᱟᱯᱮ ᱪᱮᱫ ᱦᱚᱸ ᱵᱟᱯᱮ ᱵᱟᱰᱟᱭᱟ, ᱥᱟᱱᱛᱟᱲ ᱥᱚᱢᱟᱡᱽ ᱯᱮ ᱱᱮᱛᱨᱤᱛᱵᱚᱭᱟ᱾ ᱥᱚᱨᱦᱟᱭ ᱛᱤᱥ ᱠᱟᱱᱟ ᱚᱱᱟ ᱵᱟᱢ ᱞᱟᱹᱭ ᱞᱮᱜᱼᱟ ᱢᱚᱡᱽ ᱛᱮ, ᱵᱟᱢ ᱞᱟᱹᱭ ᱫᱟᱲᱮᱭᱟᱜ ᱠᱟᱱᱟ᱾ ᱟᱨ ᱥᱚᱨᱦᱟᱭ ᱪᱮᱫ ᱞᱟᱹᱜᱤᱫ ᱠᱚ ᱥᱚᱨᱦᱟᱭᱚᱜᱼᱟ ᱚᱱᱟ ᱦᱚᱸ ᱵᱟᱢ ᱞᱟᱹᱭ ᱞᱮᱜᱼᱟ᱾ ᱮᱴᱟᱜ ᱨᱮᱢ ᱞᱟᱹᱭ ᱠᱮᱫᱟ ᱨᱟᱡᱟ ᱢᱚᱦᱟᱨᱟᱡᱟ᱾ ᱥᱟᱱᱛᱟᱲ ᱠᱚᱨᱮ ᱫᱚ ᱚᱠᱚᱭ ᱢᱚᱦᱟᱨᱟᱡᱟ? ᱥᱟᱱᱛᱟᱲ ᱠᱚᱨᱮ ᱫᱚ ᱢᱟᱹᱡᱷᱤ ᱯᱟᱨᱟᱱᱤᱠ ᱜᱮ ᱠᱟᱱᱟ ᱠᱚ ᱨᱟᱡᱟ᱾ ᱚᱠᱚᱭ ᱚᱠᱟᱨᱮᱱ ᱢᱚᱦᱟᱨᱟᱡᱟᱢ ᱞᱟᱹᱭᱮᱫ ᱠᱚᱣᱟ? ᱫᱷᱟᱹᱨᱛᱤ ᱡᱟᱠᱟᱛ ᱨᱮ ᱥᱟᱱᱛᱟᱲ ᱫᱚᱵᱚ ᱢᱤᱫ ᱜᱮᱭᱟ, ᱢᱤᱫᱴᱮᱡ ᱜᱮ ᱯᱚᱨᱚᱵᱽ ᱯᱩᱱᱟᱹᱭ ᱦᱩᱭᱩᱜ ᱡᱟᱹᱨᱩᱲᱟ᱾ ᱟᱨ ᱚᱱᱟ ᱯᱚᱨᱚᱵᱽ ᱯᱩᱱᱟᱹᱭ ᱫᱤᱱ ᱛᱟᱹᱨᱤᱠᱷ ᱪᱮᱫ ᱠᱟᱱᱟ ᱚᱱᱟ ᱵᱟᱲᱟᱭᱟ? ᱵᱟᱢ ᱵᱟᱲᱟᱭᱟ᱾ ᱟᱨ ᱟᱵᱚᱣᱟᱜ ᱯᱚᱨᱚᱵᱽ ᱯᱩᱱᱟᱹᱭ ᱨᱮᱭᱟᱜ ᱠᱟᱛᱷᱟ ᱛᱷᱚᱲᱟ ᱥᱴᱟᱰᱤ ᱧᱚᱜ ᱡᱟᱹᱨᱩᱲᱟ ᱥᱮ ᱵᱟᱲᱟᱭ ᱧᱚᱜ ᱡᱟᱹᱨᱩᱲᱟ᱾ ᱤᱱᱟᱹ ᱛᱟᱭᱚᱢ ᱨᱮ ᱵᱟᱦᱟ ᱥᱚᱦᱨᱟᱭ ᱨᱮᱭᱟᱜ ᱠᱟᱛᱷᱟ ᱯᱮ ᱞᱟᱹᱭᱟ, ᱵᱟᱦᱟ ᱥᱚᱦᱨᱟᱭ ᱯᱮ ᱯᱟᱛᱟᱣᱟ᱾ ᱟᱨ ᱵᱟᱦᱟ ᱥᱚᱦᱨᱟᱭ ᱫᱚ ᱪᱮᱫ? ᱱᱚᱣᱟ ᱫᱚ ᱥᱴᱮᱡᱽ ᱨᱮᱭᱟᱜ ᱯᱨᱳᱜᱨᱟᱢ ᱨᱮᱭᱟᱜ, ᱡᱟᱦᱟᱸ ᱫᱚ ᱟᱹᱛᱩ ᱴᱚᱞᱟ ᱨᱮᱭᱟᱜ ᱵᱟᱝ ᱥᱚᱦᱨᱟᱭ ᱠᱟᱛᱮᱫ, ᱟᱹᱛᱩ ᱴᱚᱞᱟ ᱨᱮ ᱵᱟᱝ ᱩᱢ ᱠᱟᱛᱮᱫ, ᱚᱠᱟ ᱥᱠᱩᱞ ᱯᱷᱤᱞᱰ ᱴᱟᱺᱰᱤ ᱨᱮ, ᱚᱠᱟ ᱢᱤᱫᱴᱮᱡ ᱥᱴᱮᱡᱽ ᱪᱮᱛᱟᱱ ᱨᱮ ᱱᱚᱣᱟ ᱵᱟᱦᱟ ᱥᱚᱦᱨᱟᱭ ᱦᱩᱭᱩᱜ ᱠᱟᱱ ᱫᱚ? ᱚᱠᱟᱨᱮ ᱜᱚᱴ ᱵᱚᱸᱜᱟ ᱦᱩᱭᱮᱱ ᱛᱮ ᱟᱯᱮ ᱚᱸᱰᱮ ᱯᱮ ᱥᱚᱦᱨᱟᱭ ᱠᱮᱜᱼᱟ? ᱡᱚᱦᱟᱨ, ᱤᱧ ᱵᱟᱹᱡᱩᱱ ᱴᱩᱰᱩ, ᱟᱥᱟᱢ ᱯᱚᱱᱚᱛ ᱥᱮᱸᱜᱮᱞ ᱵᱷᱟᱭᱤᱥ ᱯᱨᱮᱥᱤᱰᱮᱱᱴ᱾ ᱤᱧ ᱥᱟᱞᱟᱜ ᱛᱮ ᱟᱵᱚ BTR zonal ᱥᱮᱸᱜᱮᱞ ᱥᱚᱵᱷᱟᱯᱚᱛᱤ ᱥᱚᱱᱤᱨᱟᱢ ᱢᱩᱨᱢᱩ, ᱟᱨ ᱤᱧ ᱯᱟᱱᱛᱮ ᱨᱮ ᱢᱮᱱᱟᱭᱟ ᱱᱚᱣᱟ ᱠᱚᱠᱲᱟᱡᱷᱟᱲ ᱡᱤᱞᱟᱹ ᱨᱮᱭᱟᱜ ᱛᱤᱛᱟᱜᱩᱲᱤ ᱵᱞᱚᱠ ᱨᱮᱱ ᱵᱞᱚᱠ ᱡᱮᱱᱟᱨᱮᱞ ᱥᱮᱠᱨᱮᱴᱟᱨᱤ, ᱥᱟᱞᱟᱜ ᱛᱮ ᱥᱟᱸᱜᱮ ᱥᱮᱸᱜᱮᱞ ᱨᱮᱱ ᱠᱟᱨᱡᱚᱠᱚᱨᱛᱟ ᱠᱚ᱾ ᱛᱮᱦᱮᱧ ᱱᱚᱜᱼᱚᱭ ᱱᱚᱣᱟ ᱯᱨᱮᱥ ᱢᱤᱴ ᱥᱮ ᱥᱚᱝᱵᱟᱫ ᱢᱮᱞ ᱥᱟᱯᱲᱟᱣ ᱨᱮᱱ ᱨᱮᱭᱟᱜ ᱢᱤᱫᱴᱮᱡ ᱯᱨᱚᱛᱤᱠᱨᱤᱭᱟ ᱮᱢᱚᱜ ᱨᱮᱭᱟᱜ ᱫᱚᱨᱠᱟᱨ ᱯᱟᱲᱟᱣ ᱮᱱᱟ᱾ ᱱᱚᱣᱟ ᱯᱨᱚᱛᱤᱠᱨᱤᱭᱟ ᱫᱚ ᱪᱟᱞᱟᱣᱮᱱ 3-4 ᱛᱟᱹᱨᱤᱠᱷ ᱛᱟᱢᱩᱞᱯᱩᱨ ᱡᱤᱞᱟᱹ ᱨᱮ ᱡᱟᱦᱟᱸ ᱫᱚ ᱥᱚᱨᱦᱟᱭ ᱢᱤᱫᱩᱱ ᱠᱚ ᱯᱟᱛᱟᱣ ᱞᱮᱫ, ᱚᱱᱟ ᱥᱚᱨᱦᱟᱭ ᱢᱤᱫᱩᱱ ᱨᱮ ᱢᱤᱫ ᱜᱚᱢᱠᱮ, ᱡᱟᱦᱟᱸᱭ ᱫᱚ ᱚᱞ ᱥᱟᱱᱛᱟᱞ ᱥᱴᱩᱰᱮᱱᱴ ᱤᱭᱩᱱᱤᱭᱚᱱ ᱨᱮᱱ ᱢᱟᱨᱟᱝ ᱜᱚᱢᱠᱮ ᱠᱟᱱᱟᱭ, ᱩᱱᱤᱭᱟᱜ ᱢᱤᱫ ᱵᱟᱨ ᱵᱷᱟᱥᱥᱚ ᱧᱮᱞ ᱞᱮᱱᱟ᱾ ᱱᱚᱣᱟ ᱨᱮ ᱯᱨᱚᱛᱤᱠᱨᱤᱭᱟ ᱮᱢᱚᱜ ᱞᱟᱹᱜᱤᱫ ᱟᱞᱮ ᱥᱮᱫ ᱠᱷᱚᱱ, ᱥᱮᱸᱜᱮᱞ ᱥᱮᱫ ᱠᱷᱚᱱ ᱞᱮ ᱵᱟᱫᱽᱫᱷᱚᱭᱮᱱᱟ᱾ ᱠᱟᱨᱚᱱ ᱱᱚᱣᱟ ᱥᱚᱨᱦᱟᱭ ᱵᱤᱥᱚᱭ ᱛᱮ ᱡᱟᱦᱟᱸ ᱟᱡ ᱢᱤᱫ ᱵᱟᱨ ᱵᱚᱠᱛᱚᱵᱵᱚᱭ ᱮᱢ ᱞᱮᱫᱟ, ᱡᱮ 13,000 ᱥᱮ ᱛᱤᱱᱟᱹᱜ ᱵᱚᱪᱷᱚᱨ ᱞᱟᱦᱟ ᱨᱮᱭᱟᱜ ᱥᱚᱨᱦᱟᱭ ᱞᱟᱹᱭᱮᱫᱟᱭ, ᱟᱨ ᱚᱱᱟᱨᱮ ᱱᱚᱣᱟ ᱠᱟᱛᱷᱟᱭ ᱞᱟᱹᱭ ᱠᱮᱜᱼᱟ ᱡᱮ ᱚᱠᱚᱭ ᱨᱟᱡᱟ ᱥᱮ ᱢᱚᱦᱟᱨᱟᱡᱟ ᱡᱩᱨᱤ ᱡᱩᱯᱩᱨᱤ ᱛᱟᱞᱟ ᱨᱮᱭᱟᱜ ᱡᱟᱦᱟᱸ ᱫᱚ ᱥᱚᱛᱭᱚ ᱚᱥᱚᱛᱭᱚ ᱛᱟᱞᱟᱨᱮ, ᱟᱹᱠᱤᱱ ᱛᱟᱞᱟᱨᱮ ᱞᱟᱹᱲᱦᱟᱹᱭ ᱦᱩᱭ ᱞᱮᱱᱛᱮ ᱥᱚᱨᱦᱟᱭ ᱫᱚ ᱵᱚᱞᱮ ᱮᱦᱚᱵ ᱟᱠᱟᱱᱟ᱾ ᱚᱱᱟᱛᱮ ᱤᱧᱟᱹᱜ ᱥᱮᱫ ᱠᱷᱚᱱ ᱥᱮ ᱟᱞᱮ ᱥᱮᱸᱜᱮᱞ ᱚᱵᱷᱤᱡᱟᱱ ᱥᱮᱫ ᱠᱷᱚᱱ ᱱᱚᱣᱟ ᱯᱨᱚᱛᱤᱠᱨᱤᱭᱟ ᱞᱮ ᱮᱢᱮᱫ ᱠᱟᱱᱟ ᱡᱮ ᱩᱱᱠᱩ ᱥᱚᱢᱟᱡᱽ ᱨᱮᱱ ᱢᱤᱫᱴᱮᱡ ᱟᱹᱜᱩᱣᱟᱹᱱ ᱠᱟᱱᱟ ᱠᱚ, ᱥᱟᱱᱛᱟᱞ ᱡᱟᱹᱛᱟᱜ ᱤᱛᱤᱦᱟᱥ ᱵᱟᱰᱟᱭ ᱫᱚᱨᱠᱟᱨ᱾ ᱥᱚᱨᱦᱟᱭ ᱫᱚ ᱚᱠᱟ ᱠᱷᱚᱱ ᱮᱦᱚᱵᱚᱜᱼᱟ? ᱨᱟᱡᱟ ᱨᱟᱹᱱᱤᱭᱟᱜ ᱠᱟᱛᱷᱟ ᱠᱷᱚᱱ ᱮᱦᱚᱵᱚᱜᱼᱟ ᱥᱮ ᱜᱚᱴ ᱴᱟᱺᱰᱤ ᱠᱷᱚᱱ ᱮᱦᱚᱵᱚᱜᱼᱟ? ᱱᱚᱣᱟ ᱩᱱᱠᱩ ᱵᱟᱰᱟᱭ ᱫᱚᱨᱠᱟᱨ᱾ ᱟᱡ ᱞᱮᱠᱟᱱ ᱢᱤᱫᱴᱮᱡ ᱦᱩᱫᱤᱥᱟᱱ ᱦᱚᱲ ᱠᱟᱱᱟᱭ, ᱢᱤᱫᱴᱮᱡ ᱜᱚᱢᱠᱮ ᱠᱟᱱᱟᱭ, ᱢᱟᱨᱟᱝ ᱢᱤᱫᱴᱮᱡ ᱥᱚᱢᱟᱡᱽ ᱨᱮᱱ ᱟᱹᱭᱩᱨᱤᱭᱟᱹ ᱠᱟᱱᱟᱭ, ᱩᱱᱤ ᱡᱩᱫᱤ ᱥᱚᱨᱦᱟᱭ ᱵᱤᱥᱚᱭ ᱛᱮ ᱪᱮᱫ ᱦᱚᱸ ᱵᱟᱭ ᱵᱟᱲᱟᱭᱟ, ᱦᱚᱲ ᱪᱮᱫ ᱱᱚᱣᱟ ᱞᱟᱹᱣᱟᱹ ᱡᱷᱟᱹᱣᱟᱹ ᱦᱟᱱᱟ ᱱᱟᱣᱟ ᱠᱟᱛᱷᱟ ᱞᱟᱹᱭ ᱠᱟᱛᱮᱫ ᱯᱨᱮᱥ ᱨᱮ ᱥᱮ ᱢᱤᱰᱤᱭᱟ ᱨᱮ ᱞᱟᱹᱭ ᱠᱟᱛᱮᱫ ᱦᱚᱲ ᱱᱚᱣᱟ ᱫᱤᱠ ᱵᱷᱨᱚᱢᱤᱛᱮᱫ ᱠᱚᱣᱟᱭ, ᱱᱚᱣᱟ ᱠᱷᱚᱱ ᱟᱨ ᱵᱤᱨᱚᱛᱚ ᱛᱟᱦᱮᱱ ᱞᱟᱹᱜᱤᱫ ᱟᱞᱮ ᱞᱮ ᱱᱮᱦᱚᱨᱟᱭ ᱠᱟᱱᱟ᱾ ᱠᱟᱨᱚᱱ ᱥᱚᱨᱦᱟᱭ ᱵᱚᱱ ᱢᱮᱱ ᱞᱮᱠᱷᱟᱡ ᱥᱚᱨᱦᱟᱭ ᱢᱤᱫᱩᱱ ᱠᱚ ᱯᱟᱛᱟᱣᱮᱫ ᱠᱟᱱᱟ, ᱢᱮᱱᱠᱷᱟᱱ ᱥᱚᱨᱦᱟᱭ ᱢᱤᱫᱩᱱ ᱫᱚ ᱛᱤᱥ ᱟᱵᱚ ᱵᱚ ᱢᱟᱱᱱᱚᱛᱟ ᱵᱚᱱ ᱧᱟᱢ ᱠᱟᱫᱟ? ᱥᱚᱨᱦᱟᱭ ᱛᱮᱦᱮᱧ ᱚᱠᱟᱴᱟᱜ ᱫᱷᱚᱨᱚᱢ ᱨᱮᱭᱟᱜ ᱠᱟᱱᱟ, ᱚᱠᱚᱭᱟᱜ ᱡᱟᱹᱛ ᱨᱮᱭᱟᱜ ᱠᱟᱱᱟ? ᱥᱟᱱᱛᱟᱞ ᱠᱚᱣᱟᱜ ᱡᱟᱹᱛᱤᱭᱟᱹᱨᱤ ᱯᱚᱨᱚᱵᱽ ᱠᱟᱱᱟ ᱢᱮᱱᱛᱮ ᱢᱮᱱ ᱫᱟᱲᱮᱭᱟᱜᱼᱟ᱾ ᱚᱠᱟ ᱠᱷᱚᱡ ᱮᱦᱚᱵᱚᱜᱼᱟ, ᱚᱠᱟ ᱫᱷᱚᱨᱚᱢ ᱨᱮᱭᱟᱜ ᱯᱚᱨᱚᱵᱽ ᱠᱟᱱᱟ, ᱚᱱᱟ ᱛᱮᱦᱮᱧ ᱫᱷᱟᱹᱨᱤᱡ ᱵᱟᱠᱚ ᱥᱯᱚᱥᱴᱚᱭᱮᱫᱟ᱾ ᱚᱱᱟᱛᱮ ᱟᱞᱮ ᱥᱮᱫ ᱠᱷᱚᱡ ᱞᱮ ᱢᱮᱱᱮᱫᱼᱟ ᱡᱮ ᱩᱱᱠᱩ ᱡᱟᱦᱟᱸ ᱫᱚ ᱟᱡ ᱮ ᱢᱮᱱ ᱠᱟᱫᱟᱭ ᱡᱮ ᱢᱟᱜᱽ ᱪᱟᱸᱫᱳ ᱨᱮᱭᱟᱜ 14-15 ᱛᱟᱹᱨᱤᱠᱷ ᱫᱚ ᱥᱟᱱᱛᱟᱞ ᱠᱚᱣᱟᱜ ᱥᱚᱨᱦᱟᱭ ᱠᱟᱱᱟ, ᱚᱠᱟᱨᱮ ᱧᱟᱢ ᱠᱮᱜᱼᱟ ᱩᱱᱤ? ᱥᱟᱱᱛᱟᱞ ᱠᱚᱢᱟ ᱪᱟᱸᱫᱳ ᱱᱤᱭᱟᱹ ᱯᱚᱨᱚᱵᱽ ᱯᱩᱱᱟᱹᱭ ᱢᱮᱱᱟᱜᱼᱟ, ᱥᱚᱨᱦᱟᱭ ᱪᱟᱸᱫᱳ ᱟᱞᱟᱫᱟ ᱢᱮᱱᱟᱜᱼᱟ᱾ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ, ᱱᱚᱣᱟ ᱠᱚ ᱪᱟᱸᱫᱳ ᱢᱮᱱᱟᱜᱼᱟ᱾ ᱛᱚ ᱥᱚᱨᱦᱟᱭ ᱚᱠᱟᱨᱮ ᱢᱮᱱᱟᱜᱼᱟ? ᱥᱚᱨᱦᱟᱭ ᱪᱟᱸᱫᱳ ᱡᱟᱭᱜᱟ ᱨᱮ ᱚᱠᱟ ᱢᱟᱜᱽ ᱪᱟᱸᱫᱳ ᱨᱮᱢ ᱥᱚᱨᱦᱟᱭ ᱦᱚᱪᱚᱭᱮᱫ ᱵᱚᱱᱟ ᱜᱚᱢᱠᱮ? ᱚᱠᱟ ᱢᱟᱜᱽ ᱪᱟᱸᱫᱳ ᱨᱮ ᱦᱚᱲᱮᱢ ᱩᱫᱩᱜ ᱟᱠᱚ ᱠᱟᱱᱟ ᱠᱚ ᱥᱚᱨᱦᱟᱭᱚᱜ ᱢᱟ? ᱟᱨ ᱵᱟᱦᱟ ᱛᱤᱥᱮᱢ ᱵᱟᱦᱟ ᱦᱚᱪᱚ ᱠᱚᱣᱟ, ᱚᱱᱟ ᱵᱟᱢ ᱞᱟᱹᱭ ᱞᱮᱜᱼᱟ? ᱵᱟᱦᱟ, ᱥᱚᱨᱦᱟᱭ, ᱮᱨᱚᱜ, ᱡᱟᱱᱛᱷᱟᱲ ᱫᱚ ᱚᱠᱚᱭ ᱵᱚᱸᱜᱟ ᱵᱩᱨᱩ ᱟᱨ ᱚᱠᱟ ᱫᱷᱚᱨᱚᱢ ᱨᱮᱭᱟᱜ ᱯᱚᱨᱚᱵᱽ ᱯᱩᱱᱟᱹᱭ ᱠᱟᱱᱟ, ᱚᱱᱟ ᱦᱚᱸ ᱵᱟᱢ ᱥᱯᱚᱥᱴᱚᱭᱮᱜᱼᱟ᱾ ᱞᱟᱹᱭᱮᱜ ᱟᱢ ᱚᱠᱚᱭ ᱨᱟᱡᱟ ᱢᱚᱦᱟᱨᱟᱡᱟ, ᱩᱱᱠᱤᱱ ᱵᱚᱞᱮ ᱠᱤᱱ ᱞᱟᱹᱲᱦᱟᱹᱭ ᱞᱮᱱᱟ ᱥᱮ ᱥᱚᱛᱭᱚ ᱚᱥᱚᱛᱭᱚ ᱨᱮᱭᱟᱜ ᱡᱚᱭ ᱦᱩᱭ ᱟᱠᱟᱱᱟ? ᱟᱢ ᱵᱟᱲᱟᱭᱟᱢ ᱥᱮ ᱵᱟᱢ ᱵᱟᱲᱟᱭᱟ? ᱱᱚᱣᱟ ᱨᱟᱡᱟ ᱢᱚᱦᱟᱨᱟᱡᱟ ᱡᱟᱦᱟᱸ ᱫᱚ ᱟᱢᱮᱢ ᱞᱟᱹᱭᱮᱜᱼᱟ, ᱩᱱᱠᱤᱱᱟᱜ ᱫᱚ ᱚᱱᱟ ᱥᱟᱠᱨᱟᱛ ᱯᱚᱨᱚᱵᱽ ᱨᱮᱭᱟᱜ ᱠᱟᱛᱷᱟᱢ ᱞᱟᱹᱭᱮᱜᱼᱟ᱾ ᱛᱷᱚᱲᱟ ᱜᱟᱱ ᱟᱢ ᱵᱩᱡᱷᱟᱹᱣ ᱠᱟᱜ ᱢᱮ, ᱥᱟᱠᱨᱟᱛ ᱥᱟᱞᱟᱜ ᱥᱚᱨᱦᱟᱭ ᱟᱞᱚᱢ ᱡᱩᱨᱤᱭᱟ᱾ ᱟᱢ ᱱᱚᱣᱟ ᱠᱚ ᱵᱟᱲᱟᱭ ᱡᱟᱹᱨᱩᱲᱟ, ᱠᱟᱨᱚᱱ ᱥᱟᱱᱛᱟᱞ ᱠᱚᱣᱟᱜ ᱡᱟᱦᱟᱸ ᱫᱚ ᱱᱮᱢ ᱟᱪᱟᱨ, ᱞᱮᱜᱽ ᱟᱪᱟᱨ, ᱯᱟᱨᱟᱵᱽ ᱯᱩᱱᱟᱹᱭ, ᱡᱚᱛᱚ ᱛᱚᱱᱱᱚ ᱛᱚᱱᱱᱚ ᱯᱟᱹᱦᱤᱞ ᱥᱮᱫᱟᱭ ᱠᱷᱚᱡ ᱜᱮ ᱟᱹᱰᱤ ᱜᱟᱱ ᱡᱤᱱᱤᱥ ᱠᱤᱛᱟᱹᱵ ᱨᱮ ᱚᱞ ᱛᱚᱞ ᱢᱮᱱᱟᱜᱼᱟ᱾ ᱟᱨ ᱡᱚᱛᱚ ᱱᱚᱣᱟ ᱫᱚ ᱥᱟᱦᱤᱛᱛᱚ, ᱟᱨ ᱡᱟᱦᱟᱸᱭ ᱫᱚ ᱥᱟᱦᱤᱛᱛᱚ ᱠᱚ ᱵᱟᱰᱟᱭᱟ, ᱥᱟᱦᱤᱛᱛᱚ ᱠᱚ ᱚᱞᱟ, ᱱᱩᱠᱩ ᱠᱚᱫᱚ ᱠᱚ ᱚᱞ ᱪᱩᱠᱟᱹᱣ ᱟᱠᱟᱫᱟ᱾ ᱟᱨ ᱱᱚᱣᱟ ᱦᱚᱸ ᱟᱯᱮ ᱯᱮ ᱵᱟᱰᱟᱭ ᱜᱮᱭᱟ ᱥᱮ ᱵᱟᱯᱮ ᱵᱟᱰᱟᱭᱟ, ᱚᱱᱟ ᱤᱧ ᱵᱟᱹᱧ ᱵᱟᱰᱟᱭᱟ, ᱡᱮ ᱯᱟᱹᱦᱤᱞ ᱥᱤᱫᱩ ᱢᱩᱨᱢᱩ ᱛᱟᱠᱚᱣᱟᱜ ᱟᱱᱫᱳᱞᱚᱱ ᱚᱠᱛᱮ ᱨᱮ ᱟᱵᱚᱨᱮᱱ ᱥᱟᱱᱛᱟᱲ ᱥᱟᱸᱜᱮ ᱠᱚ ᱦᱟᱱᱛᱮ ᱱᱟᱛᱮ ᱠᱚ ᱦᱤᱴᱟᱹᱝ ᱡᱷᱟᱲᱟᱝ ᱠᱚ ᱫᱟᱹᱲ ᱞᱮᱫ ᱛᱮ, ᱥᱚᱨᱦᱟᱭ ᱚᱠᱛᱮ ᱨᱮ ᱱᱚᱝᱠᱟᱱᱟᱜ ᱦᱩᱭ ᱞᱮᱱᱟ ᱫᱩᱨᱞᱟᱹᱭ ᱤᱝᱨᱮᱡᱽ ᱠᱚ ᱥᱟᱞᱟᱜ᱾ ᱟᱨ ᱚᱱᱟ ᱫᱩᱨᱞᱟᱹᱭ ᱨᱮ ᱡᱟᱦᱟᱸ ᱛᱤᱱᱟᱹᱜ ᱚᱨᱥᱚᱝ ᱵᱟᱡᱟᱣ ᱞᱮᱱᱟ ᱥᱟᱱᱛᱟᱲ ᱟᱨ ᱟᱹᱫᱤᱵᱟᱹᱥᱤ ᱠᱚ ᱴᱷᱮᱡ, ᱩᱱ ᱚᱠᱛᱮ ᱨᱮ ᱟᱵᱚᱨᱮᱱ ᱦᱚᱲ ᱵᱟᱝᱠᱚ ᱥᱚᱨᱦᱟᱭ ᱫᱟᱲᱮᱭᱟᱜ ᱠᱷᱟᱹᱛᱤᱨ ᱛᱮ ᱱᱚᱣᱟ ᱡᱟᱱᱩᱣᱟᱨᱤ ᱥᱮᱡ ᱟᱨ ᱱᱚᱣᱟ ᱢᱚᱠᱚᱨ ᱥᱚᱝᱠᱨᱟᱱᱛᱤ, ᱡᱟᱦᱟᱸ ᱫᱚ ᱩᱱ ᱚᱠᱛᱚ ᱫᱚ ᱥᱟᱠᱨᱟᱛ ᱦᱩᱭᱩᱜ ᱠᱟᱱ ᱛᱟᱦᱮᱱᱟ, ᱥᱟᱠᱨᱟᱛ ᱨᱮᱠᱚ ᱞᱟᱜᱟ ᱟᱹᱜᱩ ᱠᱟᱫᱟ, ᱛᱟᱭᱚᱢᱮᱫ ᱠᱟᱫᱟ ᱠᱚ ᱥᱚᱨᱦᱟᱭ᱾ ᱟᱨ ᱡᱟᱦᱟᱸ ᱠᱚ ᱥᱮᱡ ᱫᱚ ᱚᱨᱥᱚᱝ ᱵᱟᱝ ᱯᱟᱲᱟᱣ ᱞᱮᱱᱟ, ᱡᱟᱦᱟᱸ ᱠᱚᱨᱮᱱᱟᱜ ᱫᱚ ᱩᱱᱠᱩ ᱤᱝᱨᱮᱡᱽ ᱥᱟᱞᱟᱜ ᱛᱩᱯᱩᱫ ᱨᱮ ᱠᱚᱢ ᱫᱷᱟᱨᱟ ᱚᱨᱥᱚᱝ ᱯᱟᱲᱟᱣ ᱞᱮᱱᱟ, ᱩᱱᱠᱩ ᱠᱚᱫᱚ ᱚᱱᱟ ᱛᱟᱹᱨᱤᱠᱷ ᱨᱮᱠᱚ ᱥᱚᱨᱦᱟᱭᱚᱜ ᱠᱟᱱᱟ᱾ ᱚᱱᱟ ᱟᱯᱮ ᱯᱮ ᱵᱟᱲᱟᱭᱟ ᱥᱮ ᱵᱟᱝ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱫᱚ ᱱᱚᱝᱠᱟᱱ ᱵᱷᱩᱞ ᱢᱮᱥᱮᱡᱽ, ᱵᱷᱩᱞ ᱟᱹᱭᱩᱨ ᱥᱮ ᱵᱷᱩᱞ ᱛᱟᱹᱨᱤᱠᱷ ᱨᱮ ᱦᱚᱲ ᱱᱚᱝᱠᱟ ᱜᱮ ᱯᱨᱮᱥ ᱢᱤᱴ ᱨᱮ ᱥᱮ ᱯᱨᱮᱥ ᱢᱤᱰᱤᱭᱟ ᱨᱮ ᱨᱚᱨᱚᱲ, ᱱᱚᱣᱟ ᱫᱚ ᱡᱩᱠᱛᱤ ᱛᱚᱨᱠᱚ ᱵᱟᱝ ᱠᱟᱱᱟ, ᱢᱟᱱᱮ ᱡᱩᱠᱛᱤ ᱨᱮᱭᱟᱜ ᱠᱟᱛᱷᱟ ᱜᱮ ᱵᱟᱝ ᱠᱟᱱᱟ᱾ ᱚᱱᱟᱛᱮ ᱤᱧ ᱥᱮᱫ ᱠᱷᱚᱱ ᱤᱧ ᱱᱮᱦᱚᱨᱚᱜ ᱠᱟᱱᱟ, ᱟᱯᱮ ᱱᱚᱣᱟ ᱤᱛᱤᱦᱟᱥ ᱵᱟᱰᱟᱭ ᱫᱚᱨᱠᱟᱨ᱾ ᱥᱟᱱᱛᱟᱲ ᱠᱚᱣᱟᱜ ᱵᱟᱦᱟ ᱥᱚᱦᱨᱟᱭ ᱮᱨᱚᱜ ᱡᱟᱱᱛᱷᱟᱲ ᱛᱤᱥ ᱠᱟᱱᱟ, ᱟᱯᱮ ᱱᱚᱣᱟ ᱵᱟᱰᱟᱭ ᱫᱚᱨᱠᱟᱨ᱾ ᱱᱚᱰᱮ ᱵᱩᱡᱷᱟᱹᱜ ᱠᱟᱱᱟ ᱟᱯᱮ ᱪᱮᱫ ᱦᱚᱸ ᱵᱟᱯᱮ ᱵᱟᱰᱟᱭᱟ, ᱥᱟᱱᱛᱟᱲ ᱥᱚᱢᱟᱡᱽ ᱯᱮ ᱱᱮᱛᱨᱤᱛᱵᱚᱭᱟ᱾ ᱥᱚᱨᱦᱟᱭ ᱛᱤᱥ ᱠᱟᱱᱟ ᱚᱱᱟ ᱵᱟᱢ ᱞᱟᱹᱭ ᱞᱮᱜᱼᱟ, ᱢᱚᱡᱽ ᱛᱮ ᱵᱟᱢ ᱞᱟᱹᱭ ᱫᱟᱲᱮᱭᱟᱜ ᱠᱟᱱᱟ᱾ ᱟᱨ ᱥᱚᱨᱦᱟᱭ ᱪᱮᱫ ᱞᱟᱹᱜᱤᱫ ᱠᱚ ᱥᱚᱨᱦᱟᱭᱚᱜᱼᱟ ᱚᱱᱟ ᱦᱚᱸ ᱵᱟᱢ ᱞᱟᱹᱭ ᱞᱮᱜᱼᱟ᱾ ᱮᱴᱟᱜ ᱨᱮᱢ ᱞᱟᱹᱭ ᱠᱮᱫᱟ ᱨᱟᱡᱟ ᱢᱚᱦᱟᱨᱟᱡᱟ᱾ ᱥᱟᱱᱛᱟᱲ ᱠᱚᱨᱮ ᱫᱚ ᱚᱠᱚᱭ ᱢᱚᱦᱟᱨᱟᱡᱟ? ᱥᱟᱱᱛᱟᱲ ᱠᱚᱨᱮ ᱫᱚ ᱢᱟᱹᱡᱷᱤ ᱯᱟᱨᱟᱱᱤᱠ ᱜᱮ ᱠᱟᱱᱟ ᱠᱚ ᱨᱟᱡᱟ᱾ ᱚᱠᱚᱭ ᱚᱠᱟᱨᱮᱱ ᱢᱚᱦᱟᱨᱟᱡᱟᱢ ᱞᱟᱹᱭᱮᱫ ᱠᱚᱣᱟ? ᱱᱚᱣᱟ ᱫᱤᱥᱟᱹ ᱫᱚᱦᱚ ᱠᱟᱜ ᱢᱮ ᱡᱮ ᱥᱟᱱᱛᱟᱲ ᱠᱚᱣᱟᱜ ᱥᱚᱨᱦᱟᱭ ᱫᱚ ᱥᱚᱨᱦᱟᱭ ᱪᱟᱸᱫᱳ ᱨᱮ ᱦᱩᱭᱩᱜᱼᱟ, ᱢᱩᱞᱩᱜ 5 ᱢᱟᱦᱟ ᱠᱷᱚᱡ᱾ ᱱᱚᱣᱟ ᱫᱤᱥᱟᱹ ᱫᱚᱦᱚ ᱠᱟᱜ ᱢᱮ᱾ ᱛᱮᱦᱮᱧ ᱪᱮᱫ ᱠᱟᱨᱚᱱ ᱛᱮ ᱪᱚᱝ ᱱᱚᱣᱟ ᱵᱷᱟᱨᱚᱛ ᱨᱮ ᱟᱹᱰᱤᱜᱟᱱ ᱚᱠᱛᱮ ᱨᱮ ᱱᱚᱝᱠᱟ ᱥᱚᱨᱦᱟᱭ ᱟᱨ ᱵᱟᱦᱟ ᱯᱚᱨᱚᱵᱽ, ᱥᱚᱨᱦᱟᱭ ᱯᱚᱨᱚᱵᱽ ᱚᱠᱛᱮ ᱨᱮᱜᱮ ᱫᱩᱨᱞᱟᱹ ᱦᱩᱭ ᱞᱮᱱ ᱠᱷᱟᱹᱛᱤᱨ ᱛᱮ ᱦᱚᱲ ᱯᱚᱨᱚᱵᱽ ᱯᱩᱱᱟᱹᱭ ᱠᱚ ᱦᱟᱱᱛᱮ ᱱᱟᱛᱮ ᱟᱠᱟᱫ ᱜᱮᱭᱟ, ᱚᱱᱟ ᱢᱟᱱᱟᱜ ᱠᱟᱱᱟ ᱵᱚᱱ᱾ ᱢᱮᱱᱠᱷᱟᱡ ᱟᱵᱚᱣᱟᱜ ᱫᱤᱱ ᱛᱟᱹᱨᱤᱠᱷ ᱚᱠᱟ ᱠᱟᱱᱟ ᱚᱱᱟ ᱫᱚ ᱥᱟᱹᱦᱤ ᱥᱟᱹᱦᱤ ᱞᱟᱹᱭ ᱵᱩᱴᱟᱹᱣ ᱡᱟᱹᱨᱩᱲ ᱠᱚᱣᱟ ᱦᱚᱲ᱾ ᱟᱨ ᱱᱚᱜᱼᱚᱭ ᱱᱮᱥ ᱪᱟᱞᱟᱣᱮᱱ ᱫᱤᱱ ᱦᱚᱸ ᱟᱹᱰᱤᱜᱟᱱ ᱥᱚᱢᱟᱡᱽ, ᱟᱹᱰᱤᱜᱟᱱ ᱟᱹᱭᱩᱨᱤᱭᱟᱹ ᱱᱚᱜᱼᱚᱭ ᱵᱤᱵᱷᱤᱱᱱᱚ ᱚᱠᱛᱮ ᱨᱮᱠᱚ ᱱᱮᱰᱟ ᱠᱮᱫᱟ, ᱵᱤᱵᱷᱤᱱᱱᱚ ᱥᱚᱢᱚᱭ ᱨᱮ ᱱᱮᱰᱟ ᱦᱚᱸ ᱵᱟᱝ ᱡᱩᱨᱤ ᱞᱮᱱᱟ᱾ ᱱᱚᱣᱟ ᱫᱚ ᱪᱮᱫ ᱠᱟᱨᱚᱱ ᱛᱮ? ᱟᱯᱚᱥ ᱨᱮ ᱢᱤᱞᱟᱹ, ᱟᱯᱚᱥ ᱨᱮ ᱥᱩᱞᱩᱠ ᱥᱟᱹᱜᱟᱹᱭ ᱵᱟᱝ ᱛᱟᱦᱮᱱ ᱠᱟᱨᱚᱱ ᱛᱮ᱾ ᱟᱥᱟᱢ ᱨᱮᱱ ᱥᱟᱱᱛᱟᱲ ᱵᱚ ᱡᱩᱫᱟᱹ ᱜᱮᱭᱟ, ᱵᱟᱝᱜᱟᱞ ᱨᱮᱱ ᱥᱟᱱᱛᱟᱲ ᱠᱚ ᱡᱩᱫᱟᱹ ᱜᱮᱭᱟ, ᱵᱤᱦᱟᱨ ᱨᱮᱱ ᱥᱟᱱᱛᱟᱲ ᱠᱚ ᱡᱩᱫᱟᱹ ᱜᱮᱭᱟ, ᱥᱮ ᱡᱷᱟᱲᱠᱷᱚᱸᱰ ᱨᱮᱱ ᱥᱟᱱᱛᱟᱲ ᱠᱚ ᱡᱩᱫᱟᱹᱣᱟ, ᱩᱲᱤᱥᱥᱟ ᱨᱮᱱ ᱥᱟᱱᱛᱟᱲ ᱠᱚ ᱡᱩᱫᱟᱹᱣᱟ? ᱫᱷᱟᱹᱨᱛᱤ ᱡᱟᱠᱟᱛ ᱨᱮ ᱥᱟᱱᱛᱟᱲ ᱫᱚᱵᱚ ᱢᱤᱫ ᱜᱮᱭᱟ, ᱢᱤᱫᱴᱮᱡ ᱜᱮ ᱯᱚᱨᱚᱵᱽ ᱯᱩᱱᱟᱹᱭ ᱦᱩᱭᱩᱜ ᱡᱟᱹᱨᱩᱲᱟ᱾ ᱟᱨ ᱚᱱᱟ ᱯᱚᱨᱚᱵᱽ ᱯᱩᱱᱟᱹᱭ ᱫᱤᱱ ᱛᱟᱹᱨᱤᱠᱷ ᱪᱮᱫ ᱠᱟᱱᱟ ᱚᱱᱟ ᱵᱟᱲᱟᱭᱟ? ᱵᱟᱢ ᱵᱟᱲᱟᱭᱟ᱾ ᱟᱫᱚ ᱚᱱᱟ ᱟᱯᱮ ᱵᱟᱲᱟᱭ ᱡᱚᱝ ᱯᱮ᱾ ᱱᱚᱣᱟ ᱯᱨᱚᱛᱤᱠᱨᱤᱭᱟ ᱱᱚᱣᱟ ᱠᱷᱟᱹᱛᱤᱨ ᱛᱮ ᱥᱟᱢᱟᱝ ᱮᱱᱟ ᱡᱮ ᱟᱵᱚᱨᱮᱱ ᱦᱚᱲ ᱥᱚᱴᱷᱤᱠ ᱢᱮᱥᱮᱡᱽ ᱮᱢᱚᱜ ᱠᱚ ᱡᱟᱹᱨᱩᱲᱟ, ᱥᱚᱴᱷᱤᱠ ᱫᱤᱥᱟ ᱱᱤᱨᱫᱮᱥ ᱮᱢᱟ ᱠᱚ ᱡᱟᱹᱨᱩᱲᱟ᱾ ᱟᱨ ᱟᱵᱚᱣᱟᱜ ᱯᱟᱨᱟᱵᱽ ᱯᱩᱱᱟᱹᱭ ᱨᱮᱭᱟᱜ ᱠᱟᱛᱷᱟ ᱛᱷᱚᱲᱟ ᱥᱴᱟᱰᱤ ᱧᱚᱜ ᱡᱟᱹᱨᱩᱲᱟ ᱥᱮ ᱵᱟᱲᱟᱭ ᱧᱚᱜ ᱡᱟᱹᱨᱩᱲᱟ᱾ ᱤᱱᱟᱹ ᱛᱟᱭᱚᱢ ᱨᱮ ᱵᱟᱦᱟ ᱥᱚᱨᱦᱟᱭ ᱨᱮᱭᱟᱜ ᱠᱟᱛᱷᱟ ᱯᱮ ᱞᱟᱹᱭᱟ, ᱵᱟᱦᱟ ᱥᱚᱨᱦᱟᱭ ᱯᱮ ᱯᱟᱛᱟᱣᱟ᱾ ᱟᱨ ᱵᱟᱦᱟ ᱥᱚᱨᱦᱟᱭ ᱫᱚ ᱪᱮᱫ? ᱱᱚᱣᱟ ᱫᱚ ᱥᱴᱮᱡᱽ ᱨᱮᱭᱟᱜ ᱯᱨᱳᱜᱨᱟᱢ ᱨᱮᱭᱟᱜ, ᱡᱟᱦᱟᱸ ᱫᱚ ᱟᱹᱛᱩ ᱴᱚᱞᱟ ᱨᱮᱭᱟᱜ ᱵᱟᱝ ᱥᱚᱨᱦᱟᱭ ᱠᱟᱛᱮᱫ, ᱟᱹᱛᱩ ᱴᱚᱞᱟ ᱨᱮ ᱵᱟᱝ ᱩᱢ ᱠᱟᱛᱮᱫ, ᱚᱠᱟ ᱥᱠᱩᱞ ᱯᱷᱤᱞᱰ ᱴᱟᱺᱰᱤ ᱨᱮ, ᱚᱠᱟ ᱢᱤᱫᱴᱮᱡ ᱥᱴᱮᱡᱽ ᱪᱮᱛᱟᱱ ᱨᱮ ᱱᱚᱣᱟ ᱵᱟᱦᱟ ᱥᱚᱨᱦᱟᱭ ᱦᱩᱭᱩᱜ ᱠᱟᱱ ᱫᱚ? ᱚᱠᱟᱨᱮ ᱜᱚᱴ ᱵᱚᱸᱜᱟ ᱦᱩᱭᱮᱱ ᱛᱮ ᱟᱯᱮ ᱚᱸᱰᱮ ᱯᱮ ᱥᱚᱨᱦᱟᱭ ᱠᱮᱜᱼᱟ? ᱟᱫᱚ ᱟᱞᱮ ᱥᱮᱫ ᱠᱷᱚᱡ ᱱᱤᱭᱟᱹ ᱜᱮ ᱯᱨᱮᱥ ᱢᱤᱴ ᱥᱮ ᱚᱱᱟ ᱜᱚᱢᱠᱮ ᱪᱮᱛᱟᱱ ᱨᱮ ᱡᱟᱦᱟᱸ ᱯᱨᱚᱛᱤᱠᱨᱤᱭᱟ ᱮᱢᱚᱜ ᱛᱟᱦᱮᱸ ᱠᱟᱱᱟ, ᱱᱚᱣᱟ ᱯᱨᱚᱛᱤᱠᱨᱤᱭᱟ ᱮᱢ ᱠᱟᱛᱮ ᱜᱮ ᱡᱮᱢᱚᱱ ᱜᱚᱢᱠᱮ ᱠᱚ ᱱᱚᱣᱟ ᱪᱮᱛᱟᱱ ᱨᱮᱠᱚ ᱥᱩᱫᱷᱟᱹᱨ ᱢᱟ, ᱟᱨ ᱵᱟᱝᱠᱷᱟᱡ ᱦᱤᱡᱩᱜ ᱠᱟᱱ ᱫᱤᱱ ᱨᱮ ᱱᱚᱝᱠᱟ ᱜᱮ ᱟᱨᱦᱚᱸ ᱯᱟᱵᱽᱞᱤᱠ ᱪᱮᱛᱟᱱ ᱨᱮ ᱥᱮ ᱯᱟᱵᱽᱞᱤᱠ ᱛᱟᱞᱟᱨᱮ ᱱᱩᱠᱩ ᱰᱟᱢ ᱰᱟᱹᱦᱤ ᱠᱚᱣᱟ, ᱥᱟᱹᱨᱤ ᱠᱟᱛᱷᱟ ᱩᱱᱠᱩᱣᱟᱜ ᱞᱟᱹᱭ ᱥᱚᱫᱚᱨᱚᱜᱼᱟ᱾ ᱟᱨ ᱡᱟᱦᱟᱸ ᱫᱚ ᱱᱚᱣᱟ ᱵᱷᱩᱞ ᱠᱚ ᱠᱟᱹᱢᱤᱭᱟ ᱥᱮ ᱢᱚᱡᱽ ᱠᱚ ᱠᱟᱹᱢᱤᱭᱟ, ᱟᱞᱮ ᱢᱚᱡᱽ ᱞᱮ ᱨᱚᱲᱟ ᱥᱮ ᱵᱟᱹᱲᱤᱡ ᱞᱮ ᱨᱚᱲᱟ, ᱚᱱᱟ ᱫᱚ ᱫᱤᱥᱚᱢ ᱫᱩᱱᱤᱭᱟᱹ ᱨᱮᱱ ᱦᱚᱲ, ᱟᱹᱛᱩ ᱟᱹᱛᱩ ᱥᱚᱢᱟᱡᱽ ᱨᱮᱱ ᱦᱚᱲ ᱠᱚ ᱵᱤᱪᱟᱹᱨᱟ᱾ ᱡᱚᱦᱟᱨ᱾ ᱟᱥᱟᱢ ᱯᱷᱳᱠᱟᱥ᱾